ᱥᱟᱱᱟᱢ ᱥᱚᱝᱜᱚᱴᱷᱚᱱ ᱜᱮᱢ ᱟᱸᱡᱚᱢ ᱠᱚᱣᱟ ᱡᱮ ᱟᱢᱟᱫᱮᱨ ᱥᱟᱱᱛᱟᱞᱤ ᱵᱷᱟᱥᱟ ᱳ ᱚᱞᱪᱤᱠᱤ ᱞᱤᱯᱤᱛᱮ ᱯᱟᱥ ᱠᱳᱨᱥ, ᱚᱱᱟᱨᱥ ᱠᱳᱨᱥ ᱪᱟᱞᱩ ᱠᱚᱨᱛᱮ ᱦᱚᱵᱮ᱾ ᱱᱚᱣᱟ ᱠᱚᱫᱚ ᱪᱮᱫ ᱯᱮ ᱫᱟᱹᱵᱤᱭᱮᱫ ᱠᱟᱱᱟ? ᱱᱚᱣᱟ ᱠᱷᱚᱱ ᱢᱟᱨᱟᱝ ᱫᱟᱹᱵᱤ ᱦᱩᱭᱩᱜ ᱠᱟᱱᱟ ᱥᱟᱱᱛᱟᱞᱤ ᱥᱤᱠᱠᱷᱟ ᱵᱳᱨᱰ ᱜᱚᱴᱷᱚᱱ ᱠᱚᱨᱛᱮ ᱦᱚᱵᱮ᱾ ᱱᱚᱣᱟ ᱫᱟᱹᱵᱤ ᱫᱚᱦᱚᱭ ᱯᱮ᱾ ᱚᱞᱪᱤᱠᱤ ᱚᱱᱟ ᱯᱟᱥ ᱠᱳᱨᱥ ᱟᱨ ᱪᱮᱫ ᱠᱚ ᱥᱟᱱᱟᱢ ᱪᱟᱹᱞᱩ ᱪᱟᱵᱟᱜᱼᱟ᱾ ᱥᱟᱱᱟᱢ ᱠᱚ ᱡᱚᱦᱟᱨ᱾ ᱛᱮᱦᱮᱧᱟᱜ ᱱᱚᱣᱟ ᱵᱷᱤᱰᱤᱭᱳ ᱨᱮ ᱟᱨ ᱛᱮᱦᱮᱧᱟᱜ ᱱᱚᱣᱟ ᱵᱷᱤᱰᱤᱭᱳ ᱨᱮᱵᱚᱱ ᱜᱟᱞᱢᱟᱨᱟᱣᱟ ᱟᱹᱫᱤᱵᱟᱹᱥᱤ ᱫᱤᱥᱚᱢ ᱡᱟᱦᱮᱨ ᱜᱟᱲ ᱥᱮᱢᱞᱮᱫ, ᱡᱟᱦᱟᱸ ᱫᱚ ᱵᱚᱞᱚᱨᱟᱢᱯᱩᱨ ᱨᱮᱱᱟᱜ ᱱᱚᱣᱟ ᱟᱹᱫᱤᱵᱟᱹᱥᱤ ᱫᱤᱥᱚᱢ ᱡᱟᱦᱮᱨ ᱜᱟᱲ ᱯᱟᱦᱴᱟ ᱠᱷᱚᱱ ᱢᱤᱫᱴᱟᱝ ᱰᱮᱯᱩᱴᱮᱥᱚᱱ ᱞᱮᱠᱟ ᱢᱤᱫᱴᱟᱝ ᱠᱟᱹᱢᱤ ᱦᱚᱨᱟ ᱠᱚ ᱥᱟᱯᱲᱟᱣ ᱞᱮᱫᱼᱟ᱾ ᱟᱨ ᱚᱱᱟ ᱠᱟᱹᱢᱤ ᱦᱚᱨᱟ ᱫᱚ ᱦᱩᱭ ᱠᱟᱱᱟ 13 ᱚᱠᱴᱳᱵᱚᱨ 2022 ᱦᱤᱞᱳᱜ᱾ ᱱᱚᱣᱟ ᱠᱟᱹᱢᱤ ᱦᱚᱨᱟ ᱨᱮ ᱪᱮᱫ ᱠᱚᱠᱚ ᱢᱮᱱ ᱨᱟᱠᱟᱵ ᱠᱟᱜᱼᱟ, ᱚᱱᱟᱜᱮ ᱛᱮᱦᱮᱧ ᱟᱯᱮ ᱛᱟᱞᱟᱨᱮᱧ ᱞᱟᱹᱭ ᱥᱚᱫᱚᱨ ᱠᱟᱜ ᱞᱟᱹᱜᱤᱫ᱾ ᱫᱟᱹᱵᱤ ᱠᱚᱠᱚ ᱫᱚᱦᱚ ᱠᱟᱜᱼᱟ, ᱚᱱᱟ 1 ᱱᱟᱢᱵᱟᱨ ᱨᱮᱠᱚ ᱫᱚᱦᱚ ᱠᱟᱜᱼᱟ, ᱟᱹᱫᱤᱵᱟᱹᱥᱤ ᱫᱤᱥᱚᱢ ᱡᱟᱦᱮᱨ ᱜᱟᱲ ᱠᱮ ᱚᱵᱤᱞᱚᱢᱵᱮ ᱨᱮᱠᱚᱨᱰ ᱠᱚᱨᱤᱛᱮ ᱦᱚᱭᱵᱮ᱾ ᱟᱹᱫᱤᱵᱟᱹᱥᱤ ᱡᱟᱦᱟᱸ ᱫᱤᱥᱚᱢ ᱡᱟᱦᱮᱨ ᱜᱟᱲ ᱢᱮᱱᱟᱜᱼᱟ, ᱚᱱᱟ ᱟᱹᱫᱤᱵᱟᱹᱥᱤ ᱫᱤᱥᱚᱢ ᱡᱟᱦᱮᱨ ᱜᱟᱲ ᱨᱮᱠᱚᱨᱰ ᱮᱢᱚᱜ ᱦᱩᱭᱩᱜᱼᱟ᱾ ᱛᱚ ᱱᱚᱣᱟ ᱨᱮᱧ ᱢᱮᱱᱟ ᱡᱮ ᱫᱤᱥᱚᱢ ᱡᱟᱦᱮᱨ ᱜᱟᱲ ᱢᱟ ᱨᱮᱠᱚᱨᱰ ᱠᱚ ᱮᱢᱚᱜ ᱜᱮᱭᱟ, ᱢᱮᱱᱠᱷᱟᱱ ᱚᱱᱟ ᱫᱚ ᱚᱠᱟ ᱫᱷᱚᱨᱚᱢ ᱨᱮᱱᱟᱜ ᱠᱟᱱᱟ? ᱫᱷᱚᱨᱚᱢ ᱛᱚ ᱞᱟᱹᱠᱛᱤ ᱠᱟᱱᱟ ᱡᱮ ᱛᱤᱦᱤᱧ ᱟᱹᱫᱤᱵᱟᱹᱥᱤ ᱫᱤᱥᱚᱢ ᱡᱟᱦᱮᱨ ᱜᱟᱲᱮ ᱨᱮᱠᱚᱨᱰ ᱠᱟᱫᱟ ᱛᱟᱢᱟ, ᱡᱟᱦᱟᱸᱭ ᱨᱟᱡᱽᱡᱚ ᱥᱚᱨᱠᱟᱨ ᱢᱮᱱᱟᱭᱟ ᱩᱱᱤ ᱟᱢᱟᱜ ᱚᱱᱟ ᱡᱟᱦᱮᱨ ᱜᱟᱲᱮ ᱨᱮᱠᱚᱨᱰ ᱠᱟᱫᱟ ᱛᱟᱢᱟ, ᱡᱟᱦᱮᱨ ᱜᱟᱲ ᱨᱮᱠᱚᱨᱰ ᱱᱟᱢᱵᱟᱨ ᱤᱱᱟᱹᱜ ᱱᱤᱱᱟᱹᱜ ᱦᱤᱱᱟᱹᱜ᱾ ᱛᱚ ᱯᱚᱨᱮᱛᱮ ᱡᱟᱦᱟᱸᱭ ᱢᱤᱫ ᱦᱚᱲ ᱦᱮᱡ ᱠᱟᱛᱮ ᱛᱚ ᱢᱮᱱ ᱫᱟᱲᱮᱭᱟᱜᱼᱟ ᱱᱚᱣᱟ ᱫᱚ ᱟᱞᱮᱭᱟᱜ ᱫᱷᱚᱨᱚᱢ ᱜᱟᱲ ᱠᱟᱱᱟ᱾ ᱡᱮᱢᱚᱱ ᱢᱩᱥᱞᱤᱢ ᱦᱚᱸ ᱦᱮᱡ ᱠᱟᱛᱮ ᱢᱮᱱᱟ, ᱦᱤᱱᱫᱩ ᱦᱚᱸ ᱦᱮᱡ ᱠᱟᱛᱮ ᱢᱮᱱᱟ, ᱟᱨᱦᱚᱸ ᱮᱢᱟᱱ ᱮᱢᱟᱱ ᱠᱚ ᱦᱮᱡ ᱠᱟᱛᱮ ᱠᱚ ᱢᱮᱱᱟ᱾ ᱛᱚ ᱠᱟᱨᱚᱱ, ᱢᱮᱱ ᱨᱮᱱᱟᱜ ᱠᱟᱨᱚᱱ, ᱱᱚᱣᱟ ᱫᱷᱚᱨᱚᱢ ᱜᱮ ᱢᱟᱛᱚ ᱟᱢᱟᱜ ᱵᱟᱹᱱᱩᱜ ᱛᱟᱢᱟ᱾ ᱛᱚ ᱦᱤᱛᱚᱜ ᱡᱩᱫᱤᱢ ᱢᱮᱱᱟ ᱡᱟᱦᱮᱨ ᱜᱟᱲ ᱚᱠᱟ ᱫᱷᱚᱨᱚᱢ ᱨᱮᱱᱟᱜ ᱠᱟᱱᱟ? ᱥᱟᱨᱱᱟ ᱫᱷᱚᱨᱚᱢ, ᱥᱟᱹᱨᱤ ᱫᱷᱚᱨᱚᱢ᱾ ᱛᱚ ᱱᱚᱝᱠᱟ ᱠᱟᱛᱮ ᱟᱢᱟᱜ ᱫᱷᱚᱨᱚᱢ ᱜᱟᱲ ᱨᱮᱱᱟᱜ ᱨᱮᱠᱚᱨᱰ ᱦᱩᱭᱩᱜᱼᱟ, ᱢᱮᱱᱠᱷᱟᱱ ᱟᱢᱟᱜ ᱢᱟ ᱫᱷᱚᱨᱚᱢ ᱜᱮ ᱵᱟᱹᱱᱩᱜ ᱛᱟᱢᱟ᱾ ᱛᱚ ᱱᱚᱣᱟ ᱞᱟᱦᱟᱨᱮᱧ ᱢᱮᱱᱟ, ᱱᱚᱣᱟ ᱨᱮᱱᱟᱜ ᱟᱱᱫᱳᱞᱚᱱ ᱫᱚ ᱫᱷᱚᱨᱚᱢ ᱧᱩᱛᱩᱢ ᱛᱮ ᱟᱜᱮ ᱦᱩᱭᱩᱜ ᱫᱚᱨᱠᱟᱨ, ᱛᱟᱨᱯᱚᱨ ᱜᱩᱱᱟᱹᱱᱚᱜ ᱢᱮ ᱚᱱᱟ ᱡᱟᱦᱮᱨ ᱜᱟᱲ ᱫᱚ ᱟᱢᱟᱜ ᱨᱮᱠᱚᱨᱰ ᱨᱮᱱᱟᱜ ᱠᱟᱛᱷᱟ᱾ ᱤᱱᱟᱹ ᱛᱟᱭᱚᱢ ᱯᱨᱚᱥᱛᱟᱵᱤᱛᱚ ᱪᱟᱨᱴᱤ ᱡᱟᱦᱮᱨ ᱛᱷᱟᱱ ᱥᱚᱦᱚ ᱚᱱᱱᱟᱱᱱᱚ ᱡᱟᱦᱮᱨ ᱛᱷᱟᱱ ᱜᱩᱞᱤᱠᱮᱣ ᱨᱮᱠᱚᱨᱰ ᱠᱚᱨᱛᱮ ᱦᱚᱵᱮ᱾ ᱱᱚᱣᱟ ᱠᱚᱦᱚᱸ ᱚᱱᱟ ᱮᱠᱤ ᱫᱚᱥᱟ ᱜᱮ, ᱠᱟᱨᱚᱱ ᱫᱷᱚᱨᱚᱢ ᱡᱩᱫᱤ ᱵᱟᱝ ᱛᱟᱦᱮᱱ ᱛᱟᱢᱟ, ᱡᱟᱦᱮᱨ ᱛᱷᱟᱱ ᱨᱮᱠᱚᱨᱰ ᱠᱟᱛᱮ ᱫᱚᱢ ᱪᱤᱠᱟᱹᱭᱟ? ᱟᱢᱟᱜ ᱫᱷᱚᱨᱚᱢ ᱜᱮ ᱵᱟᱹᱱᱩᱜ ᱛᱟᱢᱟ᱾ ᱫᱷᱚᱨᱚᱢ ᱡᱩᱫᱤ ᱵᱟᱝ ᱛᱟᱦᱮᱱ ᱛᱟᱢᱟ, ᱟᱢᱟᱜ ᱡᱟᱦᱮᱨ ᱜᱟᱲ ᱨᱮᱠᱚᱨᱰ ᱠᱟᱛᱮ ᱫᱚᱢ ᱪᱤᱠᱟᱹᱭᱟ? ᱤᱱᱟᱹ ᱛᱟᱭᱚᱢ ᱡᱟᱦᱟᱸ ᱠᱚ ᱚᱞ ᱟᱠᱟᱫᱼᱟ, ᱵᱚᱞᱚᱨᱟᱢᱯᱩᱨ ᱠᱚᱞᱮᱡᱮ ᱚᱵᱤᱞᱚᱢᱵᱮ ᱥᱟᱱᱛᱟᱞᱤ ᱵᱷᱟᱥᱟ ᱚᱞᱪᱤᱠᱤ ᱞᱤᱯᱤᱛᱮ ᱯᱟᱥ ᱠᱳᱨᱥ ᱳ ᱚᱱᱟᱨᱥ ᱠᱳᱨᱥ ᱪᱟᱞᱩ ᱠᱚᱨᱤᱛᱮ ᱦᱚᱭᱵᱮ᱾ ᱤᱧ ᱥᱟᱱᱛᱟᱞ ᱠᱚᱣᱟᱜ ᱱᱤᱭᱟᱹ ᱠᱟᱛᱷᱟ ᱜᱮ ᱵᱟᱹᱧ ᱵᱩᱡᱷᱟᱹᱣ ᱧᱟᱢᱟ ᱡᱮ ᱱᱩᱠᱩ ᱪᱤᱠᱟᱹᱛᱮ ᱚᱞᱪᱤᱠᱤ ᱞᱤᱯᱤ ᱜᱷᱟᱱᱮ ᱜᱷᱟᱱᱮ ᱠᱚ ᱢᱮᱱᱟ? ᱤᱱᱟᱹᱜ ᱥᱟᱱᱛᱟᱞ ᱠᱚ ᱵᱚᱠᱟ ᱪᱟᱵᱟ ᱜᱮᱭᱟ ᱥᱮ ᱪᱮᱫ? ᱚᱞᱪᱤᱠᱤ ᱞᱤᱯᱤ ᱫᱚ ᱥᱟᱱᱛᱟᱞᱤ ᱨᱚᱲ ᱨᱮᱱᱟᱜ ᱚᱞ ᱠᱟᱱᱟ᱾ ᱟᱫᱚ ᱚᱱᱟ ᱫᱚ ᱟᱢ ᱫᱚ ᱚᱞ ᱪᱤᱠᱤ ᱫᱚ ᱪᱮᱫᱟᱜ ᱜᱷᱟᱱᱮ ᱜᱷᱟᱱᱮ ᱫᱚᱢ ᱢᱮᱱᱟ? ᱥᱟᱱᱛᱟᱞᱤ ᱛᱮ, ᱥᱟᱱᱛᱟᱞᱤ ᱵᱷᱟᱥᱟᱭ ᱯᱚᱴᱷᱚᱱ ᱯᱟᱴᱷᱚᱱ ᱥᱮ ᱯᱚᱲᱟᱥᱩᱱᱟ ᱪᱟᱹᱞᱩ ᱠᱚᱨᱛᱮ ᱦᱚᱵᱮ, ᱪᱟᱹᱠᱨᱤ ᱫᱤᱛᱮ ᱦᱚᱵᱮ, ᱱᱚᱝᱠᱟ ᱢᱮᱱ ᱞᱮᱠᱷᱟᱡ ᱜᱮᱛᱚ ᱦᱩᱭᱱᱟ᱾ ᱚᱱᱟ ᱚᱞ ᱪᱤᱠᱤ ᱜᱷᱟᱱᱮ ᱜᱷᱟᱱᱮ ᱨᱚᱲ ᱨᱮᱱᱟᱜ ᱪᱮᱫ ᱞᱮᱠ? ᱤᱧ ᱢᱟ ᱵᱩᱡᱷᱟᱹᱣ ᱜᱮ ᱵᱟᱹᱧ ᱧᱟᱢᱮᱫ ᱠᱟᱱ, ᱱᱩᱠᱩ ᱪᱮᱫᱟᱜ ᱚᱞ ᱪᱤᱠᱤ ᱜᱷᱟᱱᱮ ᱜᱷᱟᱱᱮ ᱠᱚ ᱢᱮᱱᱫᱟ? ᱵᱟᱝᱞᱟ ᱵᱷᱟᱥᱟ ᱨᱮᱱᱟᱜ ᱡᱟᱦᱟᱸ ᱯᱟᱲᱦᱟᱣ ᱢᱮᱱᱟᱜᱼᱟ, ᱚᱱᱟ ᱨᱮᱫᱚ ᱛᱤᱥ ᱦᱚᱸ ᱵᱟᱠᱚ ᱢᱮᱱᱮᱫ ᱠᱟᱱᱟ ᱫᱚ ᱵᱚᱨᱱᱚᱢᱟᱞᱟ ᱞᱤᱯᱤ ᱛᱮ ᱯᱚᱴᱷᱚᱱ ᱯᱟᱴᱷᱚᱱ ᱥᱩᱨᱩ ᱠᱚᱨᱛᱮ ᱦᱚᱵᱮ, ᱯᱚᱲᱟᱥᱩᱱᱟ ᱦᱚᱪᱪᱷᱮ ᱱᱟ, ᱵᱳᱨᱰ ᱵᱷᱟᱞᱚ ᱱᱟ, ᱥᱮ ᱟᱨᱦᱚᱸ ᱪᱮᱫ ᱠᱚ ᱦᱟᱱᱟ ᱱᱟᱣᱟ, ᱱᱚᱝᱠᱟ ᱫᱚ ᱛᱤᱥ ᱦᱚᱸ ᱵᱟᱠᱚ ᱢᱮᱱᱮᱫ ᱠᱟᱱᱟ᱾ ᱵᱟᱝᱞᱟ ᱵᱷᱟᱥᱟ ᱨᱮᱱᱟᱜ ᱡᱟᱦᱟᱸ ᱞᱤᱯᱤ, ᱚᱱᱟ ᱫᱚ ᱦᱩᱭᱩᱜ ᱠᱟᱱᱟ ᱵᱚᱨᱱᱚᱢᱟᱞᱟ ᱥᱮ ᱪᱮᱫ ᱠᱟᱱᱟ? ᱛᱚ ᱚᱱᱠᱟᱜᱮ ᱥᱟᱱᱛᱟᱞᱤ ᱵᱷᱟᱥᱟ ᱨᱮᱱᱟᱜ ᱡᱟᱦᱟᱸ ᱞᱤᱯᱤ, ᱚᱱᱟ ᱫᱚ ᱦᱩᱭᱩᱜ ᱠᱟᱱᱟ ᱚᱞ ᱪᱤᱠᱤ᱾ ᱟᱫᱚ ᱩᱱᱠᱩ ᱫᱚ ᱛᱤᱥ ᱦᱚᱸ ᱵᱟᱠᱚ ᱢᱮᱱᱮᱫ ᱠᱟᱱᱟ ᱡᱮ ᱵᱚᱨᱱᱚᱢᱟᱞᱟ ᱞᱤᱯᱤ ᱛᱮ ᱯᱚᱲᱟᱥᱩᱱᱟ ᱠᱚᱨᱛᱮ ᱦᱚᱵᱮ᱾ ᱟᱢ ᱫᱚ ᱪᱮᱫᱟᱜ ᱮᱢ ᱢᱮᱱᱮᱫ ᱠᱟᱱᱟ ᱚᱱᱟ ᱚᱞ ᱪᱤᱠᱤ ᱞᱤᱯᱤ ᱛᱮ ᱯᱚᱲᱟᱥᱩᱱᱟ ᱠᱚᱨᱛᱮ ᱦᱚᱵᱮ? ᱩᱱᱠᱩ ᱥᱚᱵ ᱥᱚᱢᱚᱭ ᱱᱤᱭᱟᱹ ᱜᱮᱠᱚ ᱢᱮᱱᱮᱫ ᱠᱟᱱᱟ, ᱵᱟᱝᱞᱟ ᱵᱷᱟᱥᱟᱭ ᱯᱚᱲᱟᱥᱩᱱᱟ ᱠᱚᱨᱛᱮ ᱦᱚᱵᱮ, ᱵᱟᱝᱞᱟ ᱵᱷᱟᱥᱟᱭ ᱯᱚᱲᱟᱥᱩᱱᱟ ᱠᱚᱨᱞᱮ ᱵᱷᱟᱞᱚ, ᱥᱮ ᱟᱨᱦᱚᱸ ᱪᱮᱫ ᱠᱚᱪᱚ ᱠᱚ ᱢᱮᱱᱮᱫ ᱠᱟᱱᱟ᱾ ᱚᱱᱠᱟ ᱜᱮ ᱟᱢ ᱦᱚᱸ ᱥᱟᱱᱛᱟᱞᱤ ᱜᱮ ᱢᱮᱱ ᱢᱮᱥᱮ᱾ সান্তালি ভাষায় পড়াশোনা করতে হবে, সান্তালি ভাষায় আমাদের শিক্ষা বোর্ড দিতে হবে, সান্তালি ভাষায় আমাদের পড়াশোনা কলেজে চালু করতে হবে, কেজি টু পিজি করতে হবে, ᱱᱚᱝᱠᱟ ᱢᱮᱱ ᱢᱮ᱾ ᱟᱢ ᱫᱚ ᱜᱷᱟᱱᱮ ᱜᱷᱟᱱᱮ ᱚᱞ ᱪᱤᱠᱤ, ᱟᱨ ᱚᱱᱟ ᱢᱮᱱ ᱢᱮᱱᱛᱮ ᱥᱚᱨᱠᱟᱨ ᱦᱚᱸᱭ ᱦᱮᱣᱟᱣ ᱠᱟᱱᱟ, ᱢᱚᱢᱚᱛᱟ ᱦᱚᱸᱭ ᱦᱮᱣᱟᱣ ᱠᱟᱱᱟ ᱡᱮ আদিবাসী ভাই বোনদের জন্য অলচিকি লিপিতে কলেজ চালু করা হবে᱾ ᱦᱚᱸᱜᱼᱚᱭ ᱪᱮᱫ ᱚᱱᱟ ᱚᱞ ᱪᱤᱠᱤ ᱫᱚ? ᱚᱞ ᱪᱤᱠᱤ ᱫᱚ ᱚᱞ ᱪᱤᱠᱤ ᱡᱟᱭᱜᱟ ᱨᱮ ᱛᱟᱦᱮᱱᱟ, ᱡᱟᱦᱟᱸ ᱫᱚ ᱟᱵᱚᱣᱟᱜ ᱚᱱᱟ ᱥᱟᱱᱛᱟᱞᱤ ᱚᱞ ᱞᱟᱹᱜᱤᱫ ᱚᱱᱟ ᱫᱚ ᱵᱮᱵᱚᱦᱟᱨᱚᱜᱼᱟ, ᱥᱟᱱᱛᱟᱞᱤ ᱨᱚᱲ ᱚᱞ ᱞᱟᱹᱜᱤᱫ ᱵᱮᱵᱚᱦᱟᱨᱚᱜᱼᱟ᱾ ᱚᱱᱟᱜᱮ ᱜᱷᱟᱱᱮ ᱜᱷᱟᱱᱮ ᱯᱮ ᱨᱚᱲᱮᱫ ᱠᱟᱱᱟ ᱚᱞ ᱪᱤᱠᱤ ᱞᱤᱯᱤ, ᱚᱞ ᱪᱤᱠᱤ ᱞᱤᱯᱤ᱾ ᱥᱟᱱᱛᱟᱞᱤ ᱵᱷᱟᱥᱟ ᱠᱟᱱᱟ ᱚᱱᱟ ᱫᱚ, ᱥᱟᱱᱛᱟᱞᱤ ᱵᱷᱟᱥᱟ ᱨᱮᱱᱟᱜ ᱞᱤᱯᱤ ᱠᱟᱱᱟ ᱚᱞ ᱪᱤᱠᱤ᱾ ᱥᱟᱱᱛᱟᱞᱤ ᱵᱷᱟᱥᱟ ᱡᱩᱫᱤᱢ ᱨᱚᱲᱟ ᱠᱷᱟᱹᱞᱤ ᱚᱱᱟ ᱢᱚᱛᱚᱭ, ᱛᱟᱦᱚᱞᱮ ᱠᱤ ᱚᱞ ᱪᱤᱠᱤ ᱟᱫᱚᱜᱼᱟ? ᱛᱤᱥ ᱦᱚᱸ ᱵᱟᱝ ᱟᱫᱚᱜᱼᱟ᱾ ᱠᱟᱨᱚᱱ ᱥᱟᱱᱛᱟᱞᱤ ᱵᱷᱟᱥᱟ ᱞᱮᱠᱟᱛᱮ ᱥᱮᱞᱮᱫ ᱟᱠᱟᱱᱟ ᱚᱱᱟ ᱚᱞ ᱪᱤᱠᱤ ᱞᱤᱯᱤ᱾ ᱛᱚ ᱥᱟᱱᱛᱟᱞᱤᱢ ᱨᱚᱲ ᱞᱮᱠᱷᱟᱡ ᱜᱮ ᱚᱞ ᱪᱤᱠᱤ ᱦᱚᱸ ᱦᱤᱡᱩᱜᱼᱟ᱾ ᱚᱸᱰᱮ ᱪᱮᱫ ᱨᱮᱱᱟᱜ ᱩᱱᱟᱹᱜ ᱜᱷᱟᱱᱚ ᱜᱷᱟᱱᱚ ᱨᱚᱲ ᱨᱮᱱᱟᱜ? ᱟᱨ ᱢᱤᱫᱴᱟᱝ ᱠᱟᱛᱷᱟ, ᱜᱷᱟᱱᱮ ᱜᱷᱟᱱᱮ ᱠᱚ ᱫᱟᱹᱵᱤᱭᱮᱫ ᱠᱟᱱᱟ ᱥᱟᱱᱟᱢ ᱥᱚᱝᱜᱚᱴᱷᱚᱱ ᱜᱮ, ᱛᱮᱦᱮᱧ ᱱᱩᱠᱩ ᱟᱹᱫᱤᱵᱟᱹᱥᱤ ᱫᱤᱥᱚᱢ ᱡᱟᱦᱮᱨ ᱜᱟᱲ ᱥᱮᱢᱞᱮᱫ ᱢᱮᱱᱛᱮ ᱫᱚ ᱵᱟᱝ, ᱥᱟᱱᱟᱢ ᱥᱚᱝᱜᱚᱴᱷᱚᱱ ᱜᱮᱢ ᱟᱸᱡᱚᱢ ᱠᱚᱣᱟ ᱡᱮ ᱟᱢᱟᱫᱮᱨ ᱥᱟᱱᱛᱟᱞᱤ ᱵᱷᱟᱥᱟ ᱳ ᱚᱞᱪᱤᱠᱤ ᱞᱤᱯᱤ ᱛᱮ ᱯᱟᱥ ᱠᱳᱨᱥ, ᱚᱱᱟᱨᱥ ᱠᱳᱨᱥ ᱪᱟᱹᱞᱩ ᱠᱚᱨᱛᱮ ᱦᱚᱵᱮ᱾ ᱱᱚᱣᱟ ᱠᱚᱫᱚ ᱪᱮᱫ ᱯᱮ ᱫᱟᱹᱵᱤᱭᱮᱫ ᱠᱟᱱᱟ? ᱱᱚᱣᱟ ᱠᱷᱚᱱ ᱢᱟᱨᱟᱝ ᱫᱟᱹᱵᱤ ᱦᱩᱭᱩᱜ ᱠᱟᱱᱟ ᱥᱟᱱᱛᱟᱞᱤ ᱥᱤᱠᱠᱷᱟ ᱵᱳᱨᱰ ᱜᱚᱴᱷᱚᱱ ᱠᱚᱨᱛᱮ ᱦᱚᱵᱮ᱾ ᱱᱚᱣᱟ ᱫᱟᱹᱵᱤ ᱫᱚᱦᱚᱭ ᱯᱮ᱾ ᱚᱞᱪᱤᱠᱤ ᱚᱱᱟ ᱯᱟᱥ ᱠᱳᱨᱥ ᱟᱨ ᱪᱮᱫ ᱠᱚ ᱥᱟᱱᱟᱢ ᱪᱟᱹᱞᱩ ᱪᱟᱵᱟᱜᱼᱟ᱾ ᱡᱚᱛᱚ ᱠᱷᱚᱱ ᱢᱟᱨᱟᱝ ᱫᱟᱹᱵᱤ ᱦᱩᱭᱩᱜ ᱠᱟᱱᱟ ᱱᱚᱣᱟ ᱫᱟᱹᱵᱤ ᱯᱮ᱾ ᱫᱟᱹᱵᱤ ᱨᱮᱱᱟᱜ ᱡᱩᱫᱤ ᱢᱮᱱᱟᱜ ᱛᱟᱯᱮᱭᱟ ᱤᱪᱪᱷᱟᱹ, ᱫᱟᱹᱵᱤ ᱥᱟᱱᱟᱭᱮᱫ ᱯᱮᱭᱟ ᱥᱟᱱᱛᱟᱞᱤ ᱵᱟᱠᱷᱨᱟ ᱛᱮ ᱜᱚᱨᱚᱡᱽ ᱟᱨ ᱫᱚᱨᱚᱫ ᱢᱮᱱᱟᱜ ᱛᱟᱯᱮᱭᱟ, ᱛᱟᱦᱚᱞᱮ ᱥᱟᱱᱛᱟᱞᱤ ᱥᱤᱠᱠᱷᱟ ᱵᱳᱨᱰ ᱞᱟᱹᱜᱤᱫ ᱫᱟᱹᱵᱤ ᱯᱮ᱾ ᱯᱚᱪᱷᱤᱢ ᱵᱚᱝᱜᱚ ᱥᱚᱨᱠᱟᱨ ᱢᱮᱛᱟᱭ ᱯᱮ ᱡᱮ ᱥᱤᱠᱠᱷᱟ ᱵᱳᱨᱰ ᱜᱚᱴᱷᱚᱱ ᱟᱞᱮ ᱢᱮ᱾ ᱪᱮᱫᱟᱜ ᱟᱞᱮ ᱯᱟᱥ ᱠᱳᱨᱥ ᱟᱨ ᱚᱱᱟ ᱚᱱᱟᱨᱥ ᱠᱳᱨᱥ ᱞᱟᱹᱜᱤᱫ ᱟᱞᱮ ᱞᱮ ᱪᱟᱞᱟᱜᱼᱟ? ᱥᱟᱱᱛᱟᱞᱤ ᱥᱤᱠᱠᱷᱟ ᱵᱳᱨᱰ ᱜᱚᱴᱷᱚᱱ ᱟᱞᱮ ᱢᱮ, ᱟᱨ ᱚᱱᱟ ᱚᱠᱟ ᱞᱮᱠᱟ ᱵᱮᱱᱟᱜᱼᱟ ᱵᱟᱝ ᱵᱮᱱᱟᱜᱼᱟ ᱚᱱᱟ ᱫᱚ ᱟᱢᱮᱢ ᱵᱟᱰᱟᱭᱟ᱾ ᱱᱚᱝᱠᱟ ᱫᱟᱹᱵᱤ ᱯᱮ, ᱪᱮᱫ ᱚᱱᱟ ᱯᱟᱥ ᱠᱳᱨᱥ ᱟᱨ ᱚᱱᱟᱨᱥ ᱠᱳᱨᱥ ᱯᱮ ᱫᱟᱹᱵᱤ ᱵᱟᱲᱟᱭᱮᱫ ᱠᱟᱱᱟ ᱩᱱᱟᱹᱜ ᱫᱤᱱ ᱠᱷᱚᱱ? ᱟᱨ ᱱᱚᱣᱟ ᱠᱷᱟᱹᱛᱤᱨ ᱛᱤᱱᱟᱹᱜ ᱠᱚᱞᱮᱡᱽ ᱨᱮᱱ ᱠᱩᱲᱤ ᱠᱚᱲᱟ ᱠᱚ ᱚᱥᱩᱵᱤᱫᱷᱟ ᱨᱮᱠᱚ ᱯᱟᱲᱦᱟᱜ ᱠᱟᱱᱟ, ᱩᱱᱠᱩ ᱠᱚ ᱵᱟᱰᱟᱭᱟ ᱪᱮᱫ ᱞᱮᱠᱟ ᱠᱚ ᱯᱟᱲᱦᱟᱜ ᱠᱟᱱᱟ ᱠᱚᱞᱮᱡᱽ ᱨᱮ ᱪᱟᱞᱟᱣ ᱠᱟᱛᱮ, ᱥᱤᱠᱠᱷᱟ ᱵᱳᱨᱰ ᱵᱟᱹᱱᱩᱜ ᱠᱷᱟᱹᱛᱤᱨ ᱛᱮ᱾ ᱤᱱᱟᱹ ᱛᱟᱭᱚᱢ ᱱᱟᱭᱠᱮ ᱯᱩᱡᱟᱨᱤ ᱵᱷᱟᱛᱟ ᱚᱵᱤᱞᱚᱢᱵᱮ ᱪᱟᱞᱩ ᱠᱚᱨᱛᱮ ᱦᱚᱵᱮ᱾ ᱫᱷᱚᱨᱚᱢ ᱠᱚᱞᱚᱢ ᱠᱳᱰ ᱜᱮ ᱵᱟᱢ ᱧᱟᱢ ᱞᱮᱫᱟ, ᱢᱮᱱᱠᱷᱟᱱ ᱟᱢ ᱫᱚ ᱯᱩᱡᱟᱨᱤ ᱵᱷᱟᱛᱟᱢ ᱠᱷᱚᱡᱚᱜ ᱠᱟᱱᱟ᱾ ᱚᱠᱟ ᱫᱷᱚᱨᱚᱢ ᱨᱮᱱ ᱠᱟᱱᱟᱢ ᱟᱢ, ᱞᱟᱹᱭ ᱢᱮ? ᱢᱩᱥᱞᱤᱢ ᱠᱚ ᱡᱟᱦᱟᱸᱭ ᱢᱩᱞᱵᱤ, ᱩᱱᱠᱩ ᱵᱷᱟᱛᱟ ᱠᱚ ᱧᱟᱢᱮᱫ ᱠᱟᱱᱟ᱾ ᱦᱤᱱᱫᱩ ᱠᱚ ᱡᱟᱦᱟᱸᱭ ᱵᱟᱨᱢᱚᱱ ᱯᱩᱡᱟᱨᱤ, ᱩᱱᱠᱩ ᱵᱷᱟᱛᱟ ᱠᱚ ᱧᱟᱢᱮᱫ ᱠᱟᱱᱟ᱾ ᱛᱚ ᱟᱢ ᱫᱚ ᱚᱠᱟ ᱫᱷᱚᱨᱚᱢ ᱨᱮᱱ ᱠᱟᱱᱟᱢ? ᱟᱢᱟᱜ ᱢᱟ ᱫᱷᱚᱨᱚᱢ ᱜᱮ ᱵᱟᱹᱱᱩᱜ ᱛᱟᱢᱟ, ᱟᱨ ᱫᱷᱚᱨᱚᱢ ᱟᱹᱣᱨᱤ ᱦᱩᱭᱩᱜ ᱨᱮᱜᱮ ᱟᱢ ᱫᱚ ᱯᱩᱡᱟᱨᱤᱭᱟᱜ ᱵᱷᱟᱛᱟᱢ ᱠᱷᱚᱡᱚᱜ ᱠᱟᱱᱟ᱾ ᱟᱨ ᱱᱚᱣᱟ ᱠᱚ ᱠᱷᱚᱡᱽ ᱞᱟᱦᱟ ᱨᱮᱫᱚ ᱟᱜᱮ ᱫᱷᱚᱨᱚᱢ ᱞᱟᱹᱜᱤᱫ ᱜᱚᱲᱚᱜ ᱫᱚᱨᱠᱟᱨ᱾ ᱡᱟᱦᱟᱸ ᱛᱤᱱᱟᱹᱜ ᱦᱚᱲ ᱢᱮᱱᱟᱜ ᱠᱚᱣᱟ ᱫᱷᱚᱨᱚᱢ ᱞᱟᱹᱜᱤᱫ, ᱫᱷᱚᱨᱚᱢ ᱧᱟᱢ ᱞᱟᱹᱜᱤᱫ, ᱫᱷᱚᱨᱚᱢ ᱠᱚᱞᱚᱢ ᱠᱳᱰ ᱞᱟᱹᱜᱤᱫ ᱜᱚᱲᱚᱜ ᱫᱚᱨᱠᱟᱨ᱾ ᱟᱨ ᱵᱟᱠᱷᱟᱡ ᱱᱚᱣᱟ ᱠᱚ ᱠᱚᱭ ᱠᱟᱛᱮ ᱫᱚ ᱪᱮᱫ ᱦᱚᱸ ᱞᱟᱵᱷ ᱵᱟᱹᱱᱩᱜ ᱛᱟᱵᱚᱱᱟ᱾ ᱟᱵᱚᱣᱟᱜ ᱫᱷᱚᱨᱚᱢ ᱡᱩᱫᱤ ᱵᱟᱝ ᱛᱟᱦᱮᱱᱟ, ᱧᱮᱞᱮᱫ ᱠᱟᱱ ᱜᱮᱭᱟ ᱯᱮ ᱛᱚ ᱥᱚᱢᱟᱡᱽ ᱚᱠᱟ ᱥᱮᱫ ᱪᱟᱞᱟᱜ ᱠᱟᱱᱟ, ᱛᱤᱱᱟᱹᱜ ᱦᱚᱲ ᱠᱚ ᱤᱥᱟᱹᱭᱚᱜ ᱠᱟᱱᱟ, ᱛᱤᱱᱟᱹᱜ ᱦᱚᱲ ᱠᱚ ᱠᱷᱨᱤᱥᱴᱟᱱᱚᱜ ᱠᱟᱱᱟ, ᱛᱤᱱᱟᱹᱜ ᱦᱚᱲ ᱠᱚ ᱪᱤᱠᱟᱹᱜ ᱠᱟᱱᱟ, ᱱᱚᱣᱟ ᱫᱷᱚᱨᱚᱢ ᱵᱟᱝ ᱠᱷᱟᱹᱛᱤᱨ ᱛᱮ᱾ ᱟᱢᱨᱮᱱ ᱜᱤᱫᱽᱨᱟᱹ ᱡᱮᱢᱚᱱ ᱢᱤᱫᱴᱟᱝ ᱜᱤᱫᱽᱨᱟᱹ ᱟᱢ ᱜᱩᱱᱟᱹᱱᱚᱜ ᱢᱮ, ᱡᱟᱱᱟᱢ ᱱᱟᱭ, ᱦᱟᱨᱟ ᱱᱟᱭ, ᱵᱩᱨᱩᱭ ᱱᱟᱭ, ᱢᱮᱱᱠᱷᱟᱱ ᱩᱱᱤ ᱜᱤᱫᱽᱨᱟᱹᱣᱟᱜ ᱠᱟᱜᱚᱡᱽ ᱠᱚᱞᱚᱢ ᱜᱮ ᱵᱟᱹᱱᱩᱜᱼᱟ᱾ ᱧᱩᱛᱩᱢ ᱢᱟᱢ ᱧᱩᱛᱩᱢ ᱠᱟᱫᱮᱭᱟ, ᱢᱮᱱᱠᱷᱟᱱ ᱠᱟᱜᱚᱡᱽ ᱠᱚᱞᱚᱢ ᱜᱮ ᱵᱟᱹᱱᱩᱜᱼᱟ᱾ ᱩᱱᱤ ᱜᱤᱫᱽᱨᱟᱹ ᱡᱟᱦᱟᱸ ᱨᱮ ᱪᱟᱞᱟᱣ ᱠᱟᱛᱮ ᱠᱚ ᱥᱟᱵᱮᱭᱟ ᱥᱮ ᱵᱟᱠᱚ ᱥᱟᱵᱮᱭᱟ? ᱟᱨ ᱥᱟᱵ ᱠᱟᱛᱮ ᱪᱮᱫ ᱠᱟᱜᱚᱡᱽ ᱠᱚᱞᱚᱢ ᱵᱟᱢ ᱩᱫᱩᱜ ᱫᱟᱲᱮᱭᱟᱜ ᱠᱷᱟᱡ ᱫᱚ ᱩᱱᱤ ᱫᱚ ᱪᱤᱞᱤ ᱢᱟᱨᱠᱥᱵᱟᱫᱤ ᱠᱚ ᱢᱮᱛᱟᱭᱟ᱾ ᱱᱩᱭ ᱫᱚ ᱦᱚᱲ ᱜᱚᱜᱚᱡ ᱦᱚᱲ ᱠᱟᱱᱟᱭ, ᱱᱩᱭᱟᱜ ᱠᱟᱜᱚᱡᱽ ᱠᱚᱞᱚᱢ ᱵᱟᱹᱱᱩᱜ ᱛᱟᱭᱟ, ᱢᱟᱱᱮ ᱱᱚᱣᱟ ᱫᱤᱥᱚᱢ ᱨᱮᱱ ᱵᱟᱝ ᱠᱟᱱᱟᱭ, ᱱᱚᱝᱠᱟᱭ ᱢᱮᱛᱟᱢᱟ ᱛᱚ᱾ ᱚᱱᱠᱟᱜᱮ ᱟᱢᱟᱜ ᱫᱷᱚᱨᱚᱢ ᱟᱢ ᱧᱩᱛᱩᱢ ᱟᱠᱟᱫᱟ, ᱫᱷᱚᱨᱚᱢ ᱦᱚᱸᱢ ᱢᱟᱱᱟᱣᱮᱫ ᱠᱟᱱᱟ, ᱡᱟᱦᱮᱨ ᱛᱷᱟᱱ ᱢᱟᱹᱡᱷᱤ ᱛᱷᱟᱱ ᱦᱚᱸ ᱢᱮᱱᱟᱜ ᱛᱟᱢᱟ, ᱯᱩᱡᱟᱹ ᱠᱚᱦᱚᱸ ᱢᱮᱱᱟᱜ ᱠᱚ ᱛᱟᱢᱟ, ᱢᱮᱱᱠᱷᱟᱱ ᱟᱢ ᱫᱚ ᱚᱠᱚᱭ ᱠᱟᱱᱟᱢ, ᱚᱠᱟ ᱧᱩᱛᱩᱢᱟᱱ ᱦᱚᱲ ᱠᱟᱱᱟᱢ, ᱚᱱᱟ ᱨᱮᱱᱟᱜ ᱯᱨᱚᱢᱟᱱ ᱜᱮ ᱵᱟᱹᱱᱩᱜ ᱛᱟᱢᱟ᱾ ᱢᱟᱣᱵᱟᱫᱤ ᱞᱮᱠᱟᱜᱮ ᱟᱢᱟᱜ ᱢᱟ ᱩᱯᱨᱩᱢ ᱜᱮ ᱵᱟᱹᱱᱩᱜ ᱛᱟᱢᱟ, ᱟᱫᱚ ᱪᱤᱠᱟᱹᱛᱮ ᱟᱢ ᱫᱚ ᱱᱚᱰᱮ ᱫᱚ ᱟᱢ ᱫᱚ ᱴᱷᱟᱶ ᱮᱢ ᱧᱟᱢᱟ ᱫᱤᱥᱚᱢ ᱨᱮ, ᱫᱷᱟᱹᱨᱛᱤ ᱨᱮ? ᱟᱫᱚ ᱚᱱᱟᱛᱤᱧ ᱢᱮᱱᱟ, ᱥᱟᱱᱟᱢ ᱠᱷᱚᱱ ᱢᱟᱨᱟᱝ ᱫᱟᱹᱵᱤ ᱫᱷᱚᱨᱚᱢ ᱨᱮᱱᱟᱜ ᱫᱟᱹᱵᱤ, ᱫᱷᱚᱨᱚᱢ ᱠᱚᱞᱚᱢ ᱠᱳᱰ ᱡᱩᱫᱤ ᱵᱟᱝ ᱦᱩᱭᱩᱜᱼᱟ, ᱱᱚᱣᱟ ᱠᱚ ᱧᱩᱛᱩᱢ ᱛᱮ ᱱᱚᱣᱟ ᱠᱚ ᱰᱷᱚᱝ ᱞᱮᱠᱷᱟᱡ ᱠᱳᱱᱳ ᱞᱟᱵᱷ ᱵᱟᱹᱱᱩᱜᱼᱟ᱾ উপরোক্ত দাবিসমূহ আগামী 14/11/2022 পর্যন্ত পূরণ না হলে 16/11/2022 তারিখে 32 নং ন্যাশনাল হাইওয়ে রোড ব্লক করিতে বাধ্য থাকিব। ᱱᱚᱣᱟ ᱢᱤᱫᱴᱟᱝ ᱰᱮᱴ ᱠᱚ ᱮᱢ ᱠᱟᱜᱼᱟ, ᱱᱚᱣᱟ ᱠᱚ ᱫᱟᱹᱵᱤ ᱡᱩᱫᱤ ᱵᱟᱝ ᱯᱩᱨᱟᱹᱣᱟ᱾ ᱤᱱᱟᱹ ᱛᱟᱭᱚᱢ ᱡᱟᱦᱟᱸ ᱠᱚ ᱢᱮᱱ ᱠᱟᱜᱼᱟ ᱡᱮ এর পরেও দাবি পূরণ না হলে আগামী 2023 সালে তিস্তর পঞ্চায়েত ভোট বয়কট করিতে বাধ্য থাকিব। ᱱᱚᱝᱠᱟᱱᱟᱜ ᱠᱟᱛᱷᱟ ᱠᱚ ᱨᱚᱲ ᱨᱟᱠᱟᱵ ᱠᱟᱱᱟ᱾ ᱟᱫᱚ ᱯᱨᱚᱛᱷᱚᱢ ᱡᱩᱫᱤ ᱫᱟᱹᱵᱤ ᱵᱟᱝ ᱯᱩᱨᱟᱹᱜ ᱛᱟᱠᱚᱣᱟ, ᱛᱟᱦᱚᱞᱮ ᱱᱮᱥᱱᱟᱞ ᱦᱟᱭᱣᱮ ᱠᱚ ᱵᱚᱱᱫᱚᱭᱮᱫ ᱠᱟᱱᱟ᱾ ᱤᱱᱟᱹ ᱛᱟᱭᱚᱢ ᱡᱟᱦᱟᱸ ᱠᱚ ᱢᱮᱱ ᱟᱠᱟᱫᱼᱟ 2 ᱱᱟᱢᱵᱟᱨ, ᱡᱮ ᱟᱜᱟᱢᱤ 2023 ᱥᱟᱞ ᱨᱮᱱᱟᱜ ᱡᱟᱦᱟᱸ ᱛᱤᱥ ᱛᱮ ᱯᱚᱧᱪᱟᱭᱮᱛ ᱵᱷᱳᱴ ᱦᱩᱭᱩᱜᱼᱟ, ᱚᱱᱟ ᱵᱷᱳᱴ ᱠᱚ ᱵᱚᱭᱠᱚᱴᱟ᱾ ᱟᱫᱚ ᱚᱱᱟ ᱵᱷᱳᱴ ᱫᱚ ᱪᱮᱫᱟᱜ ᱯᱮ ᱵᱚᱭᱠᱚᱴᱟ? ᱟᱯᱮ ᱨᱮᱱ ᱜᱮ ᱦᱚᱲ ᱵᱮᱱᱟᱜ ᱯᱮ ᱥᱮ, ᱟᱯᱮ ᱨᱮᱱ ᱜᱮ ᱵᱩᱛᱷ ᱢᱮᱢᱵᱟᱨ ᱵᱮᱱᱟᱜ ᱯᱮ, ᱟᱯᱮ ᱨᱮᱱ ᱜᱮ ᱡᱮᱞᱟ ᱯᱚᱨᱤᱥᱚᱫᱽ ᱢᱮᱢᱵᱟᱨ ᱵᱮᱱᱟᱜ ᱯᱮ, ᱟᱨᱦᱚᱸ ᱡᱟᱦᱟᱸᱭ ᱠᱚ ᱠᱟᱹᱢᱤ ᱦᱚᱲ ᱠᱚ ᱞᱟᱜᱟᱜᱼᱟ, ᱡᱟᱦᱟᱸ ᱠᱚᱫᱚ ᱨᱟᱡᱽᱱᱤᱛᱤ ᱨᱮ, ᱟᱯᱮ ᱜᱮ ᱛᱤᱸᱜᱩᱜ ᱯᱮ, ᱟᱯᱮ ᱨᱮᱱ ᱜᱮ ᱵᱷᱳᱴ ᱮᱢᱟ ᱠᱚ ᱯᱮ, ᱪᱮᱫᱟᱜ ᱯᱮ ᱵᱚᱭᱠᱚᱴᱟ, ᱥᱮ ᱵᱟᱝ? ᱴᱷᱤᱠ ᱜᱮᱭᱟ, ᱟᱫᱚ ᱱᱚᱜᱼᱚ ᱱᱚᱝᱠᱟᱱᱟᱜ ᱠᱟᱹᱢᱤ ᱦᱚᱨᱟ ᱱᱩᱠᱩ ᱠᱚ ᱥᱟᱯᱲᱟᱣ ᱠᱟᱜᱼᱟ᱾ ᱱᱚᱣᱟ ᱠᱟᱹᱢᱤ ᱦᱚᱨᱟ ᱧᱮᱞᱛᱮ, ᱢᱤᱫ ᱵᱟᱨ ᱠᱟᱹᱢᱤ ᱦᱚᱨᱟ ᱧᱮᱞ ᱛᱮᱫᱚ ᱟᱹᱲᱤᱥ ᱫᱚ ᱵᱩᱡᱷᱟᱹᱣᱮᱱ ᱜᱮᱭᱟ, ᱟᱨ ᱪᱮᱫ ᱠᱚᱪᱚᱧ ᱨᱚᱲ ᱵᱟᱹᱲᱛᱤ ᱠᱟᱜᱼᱟ ᱯᱟᱥᱮᱡ ᱫᱚ ᱱᱚᱣᱟ ᱠᱚ ᱫᱟᱹᱵᱤ ᱧᱮᱞᱛᱮ᱾ ᱛᱚ ᱟᱹᱲᱤᱥ ᱨᱮᱱᱟᱜ ᱫᱚ ᱪᱮᱫ ᱦᱚᱸ ᱵᱟᱝ ᱠᱟᱱᱟ, ᱠᱟᱨᱚᱱ ᱟᱯᱮ ᱜᱩᱱᱟᱹᱱᱚᱜ ᱯᱮ, ᱵᱤᱪᱟᱹᱨ ᱯᱮ᱾ ᱟᱨ ᱢᱤᱫᱴᱟᱝ ᱠᱟᱛᱷᱟ, ᱡᱟᱦᱟᱸᱭ ᱠᱚ ᱱᱤᱭᱟᱹ ᱨᱮᱠᱚ ᱜᱚᱲᱚ ᱞᱮᱜᱼᱟ, ᱡᱟᱦᱟᱸᱭ ᱱᱮᱛᱟ ᱞᱮᱠᱟᱛᱮ, ᱞᱤᱰᱟᱨ ᱞᱮᱠᱟᱛᱮ, ᱚᱱᱟ ᱨᱮᱫᱚ ᱦᱩᱭᱩᱜ ᱠᱟᱱᱟ ᱠᱚ ᱥᱚᱵᱷᱟᱯᱚᱛᱤ ᱵᱚᱝᱠᱤᱢ ᱢᱩᱨᱢᱩ, ᱤᱱᱟᱹ ᱛᱟᱭᱚᱢ ᱥᱚᱢᱯᱟᱫᱚᱠ ᱜᱩᱨᱩᱪᱚᱨᱚᱱ ᱴᱩᱰᱩ᱾ ᱟᱫᱚ ᱱᱩᱠᱩ ᱠᱟᱱᱟ ᱠᱚ ᱚᱸᱰᱮᱱ ᱠᱚ ᱡᱟᱦᱟᱸᱭ ᱠᱟᱹᱢᱤ ᱦᱚᱨᱟ ᱨᱮ ᱠᱚ ᱜᱚᱲᱚ ᱞᱮᱱ ᱱᱮᱛᱟ ᱞᱮᱠᱟᱛᱮ, ᱛᱚ ᱩᱱᱠᱩ ᱠᱚᱣᱟᱜ ᱧᱩᱛᱩᱢ᱾ ᱴᱷᱤᱠ ᱜᱮᱭᱟ, ᱟᱫᱚ ᱛᱮᱦᱮᱧᱟᱜ ᱱᱚᱣᱟ ᱵᱷᱤᱰᱤᱭᱳ ᱨᱮᱫᱚ ᱱᱩᱱᱟᱹᱜ ᱜᱟᱱ ᱜᱮ᱾ ᱪᱮᱫ ᱠᱚᱪᱚ ᱯᱟᱥᱮᱡ ᱤᱧ ᱨᱚᱲ ᱵᱟᱹᱲᱛᱤ ᱠᱮᱫᱟ, ᱛᱚᱵᱮ ᱱᱚᱣᱟ ᱵᱷᱤᱰᱤᱭᱳ ᱫᱚ ᱱᱩᱠᱩ ᱡᱟᱦᱟᱸᱭ ᱠᱚᱠᱚ ᱠᱟᱹᱢᱤ ᱠᱟᱱ ᱩᱱᱠᱩ ᱵᱤᱨᱳᱫᱷ ᱨᱮᱫᱚ ᱵᱟᱝ ᱠᱟᱱᱟ, ᱢᱮᱱᱠᱷᱟᱱ ᱩᱱᱠᱩᱣᱟᱜ ᱡᱟᱦᱟᱸ ᱫᱟᱹᱵᱤ ᱚᱱᱟ ᱵᱤᱨᱳᱫᱷ ᱨᱮ ᱠᱟᱱᱟ᱾ ᱴᱷᱤᱠ ᱜᱮᱭᱟ, ᱟᱫᱚ ᱢᱟ ᱥᱟᱱᱟᱢ ᱠᱚ ᱡᱚᱦᱟᱨ᱾